ᱥᱟᱱᱟᱢ ᱠᱚ ᱡᱚᱦᱟᱨ᱾ ᱜᱮᱭᱟᱱ ᱥᱮᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱜᱟᱛᱮ ᱠᱚ, ᱟᱨ ᱢᱤᱫᱴᱤᱡ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱱᱚᱣᱟ ᱵᱷᱤᱰᱤᱭᱳ ᱫᱚᱵᱚᱱ ᱧᱮᱞ ᱫᱟᱲᱮᱭᱟᱜᱼᱟ ᱥᱟᱱᱛᱟᱲᱤ ᱜᱨᱟᱢᱟᱨ᱾ ᱥᱟᱱᱛᱟᱲᱤ ᱜᱨᱟᱢᱟᱨ ᱨᱮᱱᱟᱜ ᱜᱮ ᱟᱨ ᱢᱤᱫᱴᱤᱡ ᱦᱟᱹᱴᱤᱧ, ᱢᱮᱱᱫᱚ ᱨᱚᱱᱚᱲ ᱨᱮᱱᱟᱜ ᱜᱮ ᱟᱨ ᱢᱤᱫᱴᱤᱡ ᱦᱟᱹᱴᱤᱧ, ᱩᱞᱴᱟᱹ ᱠᱟᱛᱷᱟ ᱥᱮ ᱩᱞᱴᱟᱹ ᱢᱮᱱᱮᱫ ᱟᱹᱲᱟᱹ ᱠᱚ, ᱡᱟᱦᱟᱸ ᱫᱚ ᱤᱝᱨᱮᱡᱤ ᱛᱮᱠᱚ ᱞᱟᱹᱭ ᱮᱫᱟ ᱚᱯᱳᱡᱤᱴ ᱣᱟᱨᱰ᱾ ᱟᱨ ᱡᱟᱦᱟᱸᱭ ᱠᱚ ᱱᱚᱣᱟ ᱪᱮᱱᱮᱞ ᱯᱩᱭᱞᱩ ᱵᱚᱱ ᱧᱮᱞᱮᱜᱼᱟ, ᱩᱱᱠᱩ ᱠᱚᱴᱷᱮᱱ ᱟᱨᱫᱟᱥ, ᱪᱮᱱᱮᱞ ᱵᱚ ᱥᱟᱵᱥᱠᱨᱟᱭᱤᱵᱽ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ, ᱥᱟᱱᱟᱢ ᱠᱚ ᱟᱨᱫᱟᱥ ᱴᱮᱞᱤᱜᱨᱟᱢ ᱨᱮᱵᱚᱱ ᱡᱚᱭᱮᱱ ᱢᱟ ᱟᱨ ᱱᱚᱣᱟ ᱠᱚᱨᱮᱱᱟᱜ ᱱᱳᱴ ᱠᱚᱵᱚᱱ ᱧᱟᱢ ᱢᱟ᱾ ᱫᱮᱞᱟ ᱛᱟᱦᱚᱞᱮ ᱛᱮᱦᱮᱧᱟᱜ ᱵᱷᱤᱰᱤᱭᱳ ᱵᱚᱱ ᱧᱮᱞᱟ, ᱥᱟᱱᱛᱟᱲᱤ ᱨᱚᱱᱚᱲ ᱨᱮᱱᱟᱜ ᱜᱮ ᱟᱨ ᱢᱤᱫᱴᱤᱡ ᱦᱟᱹᱴᱤᱧ, ᱩᱞᱴᱟᱹ ᱢᱮᱱᱮᱫ ᱟᱹᱲᱟᱹ ᱠᱚ, ᱢᱮᱱᱫᱚ ᱚᱯᱳᱡᱤᱴ ᱣᱟᱨᱰ᱾ ᱫᱮᱞᱟ ᱛᱟᱦᱚᱞᱮ ᱵᱟᱵᱚᱱ ᱵᱤᱞᱚᱢᱟ, ᱵᱷᱤᱰᱤᱭᱳ ᱵᱚᱱ ᱮᱛᱚᱦᱚᱵ ᱩᱛᱟᱹᱨ ᱞᱮᱜᱮ᱾ ᱱᱤᱛᱚᱜ ᱵᱚᱱ ᱧᱮᱞᱟ ᱩᱞᱴᱟᱹ ᱠᱟᱛᱷᱟ, ᱢᱮᱱᱫᱚ ᱩᱞᱴᱟᱹ ᱢᱮᱱᱮᱫ ᱟᱹᱲᱟᱹ ᱠᱚ᱾ ᱢᱤᱫ ᱨᱮ ᱮᱢ ᱟᱠᱟᱱᱟ ᱟᱠᱟᱞ, ᱚᱱᱟ ᱨᱮᱱᱟᱜ ᱩᱞᱴᱟᱹ ᱫᱚ ᱥᱟᱶᱟᱭ᱾ ᱵᱟᱨ ᱨᱮ ᱮᱛᱚᱢ, ᱠᱚᱧᱮ᱾ ᱯᱮ ᱨᱮ ᱮᱥᱮᱞ, ᱦᱮᱸᱫᱮ᱾ ᱯᱩᱱ ᱨᱮ ᱩᱥᱩᱞ, ᱯᱷᱮᱰ᱾ ᱢᱚᱬᱮ ᱨᱮ ᱥᱮᱨᱢᱟ, ᱚᱛ᱾ ᱛᱩᱨᱩᱭ ᱨᱮ ᱥᱚᱲᱚᱢ, ᱨᱟᱜᱟᱫ᱾ ᱮᱭᱟᱭ ᱨᱮ ᱫᱩᱞᱟᱹᱲ, ᱮᱜᱮᱨ᱾ ᱤᱨᱟᱹᱞ ᱨᱮ ᱢᱚᱴᱟ, ᱱᱟᱱᱦᱟ᱾ ᱟᱨᱮ ᱨᱮ ᱥᱚᱨᱚᱥ, ᱱᱤᱨᱚᱥ᱾ 10 ᱨᱮ ᱮᱛᱟᱝ, ᱫᱟᱹᱨᱭᱟᱹ᱾ 11 ᱨᱮ ᱵᱩᱜᱤ, ᱵᱟᱹᱲᱤᱡ᱾ 12 ᱨᱮ ᱞᱚᱞᱚ, ᱨᱮᱭᱟᱲ᱾ 13 ᱨᱮ ᱟᱭᱢᱟ, ᱠᱚᱢ᱾ 14 ᱨᱮ ᱦᱮᱲᱮᱢ, ᱠᱟᱥᱟ᱾ 15 ᱨᱮ ᱠᱷᱟᱴᱚ, ᱦᱩᱰᱤᱧ᱾ 16 ᱨᱮ ᱟᱹᱠᱤᱞᱟᱱ, ᱞᱮᱞᱦᱟ᱾ 17 ᱨᱮ ᱞᱟᱹᱴᱩ, ᱦᱩᱰᱤᱧ, 18 ᱨᱮ ᱢᱟᱨᱟᱝ ᱠᱟᱹᱴᱤᱡ, 19 ᱨᱮ ᱦᱟᱯᱲᱟ ᱦᱩᱰᱤᱧ, 20 ᱨᱮ ᱟᱞᱜᱟ ᱟᱸᱴ, 21 ᱨᱮ ᱮᱸᱜᱟ ᱟᱹᱰᱭᱟᱹ, 22 ᱨᱮ ᱨᱟᱵᱟᱝ ᱩᱫᱽᱜᱟᱹᱨ, 23 ᱨᱮ ᱨᱮᱸᱜᱮᱡ ᱠᱤᱥᱟᱹᱬ, 24 ᱨᱮ ᱠᱚᱲᱟ ᱠᱩᱲᱤ, 25 ᱨᱮ ᱟᱨᱡᱟᱣ ᱰᱩᱵᱟᱹᱣ, 26 ᱨᱮ ᱮᱦᱚᱵ ᱢᱩᱪᱟᱹᱫ, 27 ᱨᱮ ᱪᱚᱴ ᱯᱷᱮᱰ, 28 ᱨᱮ ᱠᱷᱟᱨᱟ ᱥᱟᱵᱟᱜ, 29 ᱨᱮ ᱡᱤᱛᱠᱟᱹᱨ ᱦᱟᱨᱟᱣ, 30 ᱨᱮ ᱦᱟᱢᱟᱞ ᱨᱟᱣᱟᱞ, 31 ᱨᱮ ᱵᱩᱜᱤ ᱵᱟᱹᱲᱤᱡ, 32 ᱨᱮ ᱥᱟᱹᱨᱤ ᱮᱲᱮ, 33 ᱨᱮ ᱵᱷᱤᱛᱟᱹᱨ ᱵᱟᱦᱮᱨ, 34 ᱨᱮ ᱨᱟᱜ ᱞᱟᱸᱫᱟ, 35 ᱨᱮ ᱥᱩᱠ ᱫᱩᱠ, 36 ᱨᱮ ᱥᱟᱺᱜᱤᱧ ᱥᱩᱨ, 37 ᱨᱮ ᱪᱮᱛᱟᱱ ᱞᱟᱛᱟᱨ, 38 ᱨᱮ ᱵᱟᱹᱦᱩ ᱡᱟᱶᱟᱭ, 39 ᱨᱮ ᱠᱟᱸᱥᱟ ᱦᱮᱲᱮᱢ, 40 ᱨᱮ ᱧᱩᱛ ᱢᱟᱨᱥᱟᱞ, 41 ᱨᱮ ᱢᱟᱹᱭ ᱵᱟᱹᱵᱩ, 42 ᱨᱮ ᱪᱚᱴᱟᱛ ᱯᱷᱮᱰᱟᱛ, 43 ᱨᱮ ᱜᱩᱛᱤ ᱠᱟᱹᱲᱢᱤ, 44 ᱨᱮ ᱥᱟᱭᱜᱟᱫ ᱪᱤᱠᱟᱹᱲ, 45 ᱨᱮ ᱨᱚᱠᱟ ᱵᱟᱥᱠᱮ, 46 ᱨᱮ ᱞᱟᱥᱮᱨ ᱛᱷᱚᱵᱲᱮ, 47 ᱨᱮ ᱜᱩᱞᱟᱹᱴ ᱪᱮᱯᱲᱮ, 48 ᱨᱮ ᱞᱮᱢᱮᱧ ᱨᱚᱢᱲᱩ᱾ ᱛᱮᱦᱮᱧᱟᱜ ᱩᱞᱴᱟᱹ ᱢᱮᱱᱮᱛ ᱟᱹᱲᱟᱹ ᱵᱷᱤᱰᱤᱭᱳ ᱫᱚ ᱱᱚᱰᱮ ᱜᱮ ᱪᱟᱵᱟᱭᱮᱱᱟ᱾ ᱵᱷᱤᱰᱤᱭᱳ ᱧᱮᱞ ᱠᱟᱛᱮᱫ ᱪᱮᱫ ᱞᱮᱠᱟ ᱵᱚᱱ ᱵᱩᱡᱷᱟᱹᱣ ᱠᱮᱜᱼᱟ, ᱚᱱᱟ ᱫᱚ ᱥᱟᱱᱟᱢ ᱠᱚᱜᱮ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱟᱨ ᱵᱷᱤᱰᱤᱭᱳ ᱵᱚᱱ ᱞᱟᱭᱤᱠ ᱢᱟ, ᱚᱱᱟ ᱥᱟᱶᱛᱮ ᱪᱮᱱᱮᱞ ᱦᱚᱸᱵᱚᱱ ᱥᱟᱵᱥᱠᱨᱟᱭᱤᱵ ᱢᱟ ᱟᱨ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ, ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱤᱧᱟᱹᱜ ᱵᱷᱤᱰᱤᱭᱳ ᱯᱩᱭᱞᱩ ᱨᱮᱵᱚᱱ ᱧᱮᱞ ᱫᱟᱲᱮᱭᱟᱜᱼᱟ᱾ ᱞᱟᱭᱤᱠ, ᱥᱮᱭᱟᱨ, ᱠᱚᱢᱮᱱᱴ ᱫᱚ ᱟᱞᱚᱵᱚᱱ ᱦᱤᱲᱤᱧᱟ᱾ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ, ᱥᱟᱱᱟᱢ ᱠᱚ ᱟᱨᱫᱟᱥ ᱴᱮᱞᱤᱜᱨᱟᱢ ᱨᱮᱵᱚᱱ ᱡᱚᱭᱮᱱ ᱢᱟ ᱟᱨ ᱱᱚᱣᱟ ᱠᱚᱨᱮᱱᱟᱜ ᱱᱳᱴ ᱠᱚᱵᱚᱱ ᱧᱟᱢ ᱢᱟ᱾ ᱡᱚᱴᱟᱣ ᱴᱷᱮᱫ, ᱜᱟᱛᱮ ᱴᱷᱮᱫ ᱥᱮᱭᱟᱨ ᱢᱟᱵᱚ᱾ ᱟᱨ ᱢᱟ ᱛᱟᱦᱞᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱫᱚᱦᱚᱭᱟ᱾ ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ᱾ ᱩᱱᱟᱹᱜ ᱫᱷᱟᱹᱵᱤᱡ ᱛᱮ ᱥᱟᱱᱟᱢ ᱠᱚ ᱤᱧ ᱯᱟᱦᱴᱟ ᱥᱮᱫ ᱠᱷᱚᱱ ᱜᱚᱰ ᱟᱨ ᱡᱚᱦᱟᱨ᱾